ᱟᱞᱮᱭᱟᱜ ᱞᱩᱛᱩᱨ ᱛᱮᱞᱮ ᱟᱸᱡᱚᱢ ᱠᱮᱫᱟ᱾ ᱦᱟᱞᱮᱞᱩᱭᱟ᱾ ᱫᱩᱞᱟᱹᱲᱤᱭᱟᱹ ᱠᱚ, ᱱᱚᱣᱟ ᱟᱸᱡᱚᱢ ᱫᱚ ᱟᱵᱚ ᱞᱟᱹᱜᱤᱫ ᱟᱹᱰᱤ ᱜᱮ ᱵᱷᱟᱹᱜᱤᱭᱟᱜ ᱠᱟᱱᱟ ᱥᱮ ᱟᱹᱰᱤ ᱫᱟᱢᱟᱱᱟᱜ ᱠᱟᱱᱟ᱾ ᱮᱱᱛᱮ ᱛᱮᱦᱮᱧ ᱚᱠᱟ ᱟᱢᱮᱢ ᱟᱸᱡᱚᱢᱟ, ᱚᱱᱟᱜᱮ ᱟᱢᱟᱜ ᱡᱤᱭᱚᱱ ᱨᱮᱭᱟᱜ ᱡᱚᱛᱚ ᱠᱷᱚᱱᱟᱜ ᱵᱷᱟᱹᱜᱤ ᱨᱮᱦᱮᱫ᱾ ᱢᱮᱛᱟᱜ ᱢᱮ, ᱟᱵᱚ ᱚᱲᱟᱜ ᱛᱤᱨᱮ ᱵᱚᱱ ᱵᱮᱱᱟᱣᱮᱫ ᱠᱟᱱᱟ, ᱢᱤᱫᱴᱮᱱ ᱨᱮᱦᱮᱫ ᱵᱚᱱ ᱵᱮᱱᱟᱣ ᱮᱫᱟ, ᱚᱱᱟ ᱨᱮᱦᱮᱫ ᱵᱟᱫ ᱜᱮ ᱟᱵᱚᱣᱟᱜ ᱢᱤᱫᱴᱮᱱ ᱜᱷᱟᱨᱚᱸᱡᱽ ᱫᱮᱣᱟᱞ ᱯᱟᱹᱪᱨᱤ ᱫᱚᱵᱚᱱ ᱨᱟᱠᱟᱵ ᱮᱫᱟ᱾ ᱥᱟᱹᱨᱤ ᱥᱟᱹᱨᱤ ᱢᱟ, ᱦᱟᱞᱮᱞᱩᱭᱟ᱾ ᱛᱚ ᱟᱵᱚᱣᱟᱜ ᱡᱤᱭᱚᱱ ᱨᱮ ᱛᱤᱨᱮ ᱟᱢᱟᱜ ᱞᱩᱛᱩᱨ ᱛᱮ ᱟᱢᱮᱢ ᱟᱸᱡᱚᱢᱟ, ᱛᱚᱵᱮ ᱟᱢᱟᱜ ᱡᱤᱭᱚᱱ ᱨᱮᱭᱟᱜ ᱨᱮᱦᱮᱫ ᱫᱚ ᱚᱸᱰᱮ ᱜᱮ ᱟᱢᱟᱜ ᱵᱮᱱᱟᱜ ᱛᱟᱢᱟ᱾ ᱚᱱᱟ ᱨᱮᱦᱮᱫ ᱛᱤᱱᱟᱹᱜ ᱠᱮᱴᱮᱡ ᱛᱟᱦᱮᱱᱟ, ᱛᱤᱱᱟᱹᱜ ᱵᱷᱤᱛᱨᱤ ᱠᱷᱚᱱ ᱛᱟᱦᱮᱱᱟ, ᱤᱱᱟᱹᱜ ᱜᱮ ᱚᱱᱟ ᱚᱲᱟᱜ ᱫᱚ ᱡᱟᱦᱟᱸ ᱛᱤᱱᱟᱹᱜ ᱪᱮᱛᱟᱱ ᱚᱲᱟᱜ ᱤᱫᱤ ᱢᱮᱱᱮᱫ ᱠᱟᱱᱟ ᱫᱚ ᱴᱟᱨᱦᱟᱜᱼᱟ, ᱵᱟᱝ ᱵᱷᱤᱸᱫᱟᱹᱲᱚᱜᱼᱟ᱾ ᱥᱟᱹᱨᱤ ᱥᱟᱹᱨᱤ ᱢᱟ, ᱚᱱᱟ ᱤᱭᱟᱹᱛᱮ ᱛᱤᱨᱮ ᱟᱵᱚ ᱟᱸᱡᱚᱢ, ᱟᱵᱚ ᱫᱚ ᱵᱷᱟᱹᱜᱤ ᱞᱮᱠᱟ ᱵᱚᱱ ᱫᱚᱦᱚᱭᱮᱫᱟ ᱫᱩᱞᱟᱹᱲᱤᱭᱟᱹ ᱠᱚ, ᱢᱮᱱᱮᱫ ᱠᱟᱱᱟ ᱟᱢᱟᱜ ᱡᱤᱭᱚᱱ ᱨᱮ ᱛᱤᱱᱟᱹᱜ ᱮᱢ ᱞᱟᱦᱟ ᱫᱟᱲᱮᱭᱟᱜᱼᱟ, ᱟᱢᱟᱜ ᱟᱸᱡᱚᱢ ᱜᱮ ᱚᱱᱟᱭ ᱥᱚᱫᱚᱨᱟ, ᱟᱢᱟᱜ ᱟᱸᱡᱚᱢ ᱜᱮ ᱚᱱᱟᱭ ᱞᱟᱹᱭ ᱟᱢᱟᱭ᱾ ᱥᱟᱹᱨᱤ ᱥᱟᱹᱨᱤ ᱢᱟ, ᱦᱟᱞᱮᱞᱩᱭᱟ᱾ ᱚᱱᱟ ᱛᱮᱜᱮ ᱛᱮᱦᱮᱧ ᱤᱧ ᱢᱮᱱᱮᱫ ᱠᱟᱱᱟ, ᱮ ᱟᱞᱮᱨᱮᱱ ᱤᱥᱚᱨ, ᱟᱞᱮᱨᱮᱱ ᱦᱟᱯᱲᱟᱢ ᱠᱚ ᱥᱮᱫᱟᱭ ᱨᱮᱠᱚ ᱞᱟᱹᱭ ᱟᱠᱟᱫ ᱞᱮᱭᱟ, ᱟᱞᱮᱭᱟᱜ ᱞᱩᱛᱩᱨ ᱛᱮᱞᱮ ᱟᱸᱡᱚᱢ ᱠᱟᱫᱟ᱾ ᱪᱮᱫ ᱞᱮ ᱟᱸᱡᱚᱢ ᱠᱟᱫᱟ? ᱟᱢᱟᱜ ᱠᱟᱹᱢᱤ ᱠᱚ᱾ ᱥᱟᱹᱨᱤ ᱥᱟᱹᱨᱤ ᱢᱟ, ᱦᱟᱞᱮᱞᱩᱭᱟ᱾ ᱛᱚ ᱤᱥᱚᱨ ᱵᱟᱵᱟᱣᱟᱜ ᱠᱟᱹᱢᱤ, ᱤᱥᱚᱨ ᱵᱟᱵᱟᱣᱟᱜ ᱠᱟᱹᱢᱤ ᱟᱵᱚᱨᱮᱱ ᱦᱟᱯᱲᱟᱢ ᱠᱚ ᱵᱤᱫᱟᱹᱞ ᱨᱮ᱾ ᱦᱟᱞᱮᱞᱩᱭᱟ, ᱦᱟᱞᱮᱞᱩᱭᱟ᱾ ᱢᱮᱱᱮᱫ ᱠᱟᱱᱟ ᱥᱮᱫᱟᱭ ᱨᱮ, ᱢᱮᱱᱮᱫ ᱠᱟᱱᱟ ᱟᱢ ᱫᱚ ᱟᱢᱟᱜ ᱛᱤ ᱛᱮ ᱯᱚᱨᱡᱚᱛ ᱨᱮᱱ ᱠᱚᱢ ᱞᱟᱜᱟ ᱛᱩᱫ ᱠᱮᱫ ᱠᱚᱣᱟ ᱟᱨ ᱱᱩᱠᱩᱢ ᱨᱚᱦᱚᱭ ᱟᱠᱟᱫ ᱠᱚᱣᱟ᱾ ᱟᱢ ᱫᱚ ᱡᱟᱹᱛ ᱨᱮᱱ ᱠᱚᱢ ᱵᱟᱹᱲᱤᱡ ᱜᱤᱰᱤ ᱠᱮᱫ ᱠᱚᱣᱟ ᱟᱨ ᱱᱩᱠᱩ ᱫᱚᱢ ᱡᱷᱟᱹᱨᱯᱟᱹ ᱠᱮᱫ ᱠᱚᱣᱟ᱾ ᱤᱥᱚᱨ ᱥᱟᱨᱦᱟᱣ ᱢᱟ᱾ ᱦᱟᱞᱮᱞᱩᱭᱟ᱾ ᱯᱨᱚᱵᱷᱩᱣᱟᱜ ᱚᱠᱟ ᱠᱟᱹᱢᱤ ᱛᱮᱦᱮᱧ ᱫᱟᱣᱩᱫᱟᱜ ᱢᱚᱪᱟ ᱠᱷᱚᱱᱟᱜ ᱟᱵᱚ ᱞᱟᱹᱜᱤᱫ ᱵᱚᱱ ᱟᱸᱡᱚᱢ ᱮᱫᱟ, ᱢᱮᱱᱮᱫ ᱠᱟᱱᱟᱭ, ᱥᱮᱫᱟᱭ ᱨᱮ ᱟᱢᱟᱜ ᱠᱟᱹᱢᱤ ᱠᱚᱞᱮ ᱫᱤᱥᱟᱹᱭᱮᱫᱟ᱾ ᱚᱠᱟᱴᱟᱜ ᱠᱟᱹᱢᱤ? ᱚᱠᱟ ᱫᱚ ᱟᱢ ᱫᱚ ᱱᱩᱠᱩ ᱟᱞᱮᱨᱮᱱ ᱦᱟᱯᱲᱟᱢ ᱠᱚ ᱞᱟᱹᱜᱤᱫ ᱮᱢ ᱠᱟᱹᱢᱤ ᱞᱮᱫ᱾ ᱪᱮᱫ ᱮ ᱠᱟᱹᱢᱤ ᱞᱮᱫᱟ? ᱢᱮᱱᱮᱫ ᱠᱟᱱᱟᱭ, ᱩᱱᱤ ᱫᱚ ᱯᱚᱨ ᱡᱟᱹᱛ ᱨᱮᱱ ᱠᱚᱭ ᱞᱟᱜᱟ ᱩᱰᱩᱝ ᱠᱮᱫ ᱠᱚᱣᱟ ᱟᱨ ᱟᱡ ᱨᱮᱱ ᱵᱟᱪᱷᱟᱣ ᱡᱟᱹᱛ ᱠᱚ ᱚᱸᱰᱮᱭ ᱨᱚᱦᱚᱭ ᱠᱮᱫ ᱠᱚᱣᱟ᱾ ᱦᱟᱞᱮᱞᱩᱭᱟ᱾ ᱢᱮᱱᱮᱫ ᱠᱟᱱᱟᱭ, ᱯᱚᱨ ᱡᱟᱹᱛ ᱨᱮᱱ ᱠᱚ ᱩᱱᱤᱭ ᱚᱪᱚᱜ ᱜᱤᱰᱤ ᱠᱟᱫ ᱠᱚᱣᱟ ᱟᱨ ᱟᱡ ᱨᱮᱱ ᱵᱟᱪᱷᱟᱣ ᱠᱚᱫᱚᱭ ᱡᱷᱟᱹᱨᱯᱟᱹ ᱦᱚᱪᱚ ᱠᱮᱫ ᱠᱚᱣᱟ᱾ ᱦᱟᱞᱮᱞᱩᱭᱟ᱾ ᱤᱥᱚᱨ ᱥᱟᱨᱦᱟᱣ ᱢᱟ᱾ ᱪᱮᱫ ᱞᱮᱠᱟ ᱱᱚᱣᱟ ᱢᱟᱫ ᱫᱟᱨᱮ ᱛᱤᱱᱟᱹᱜ ᱢᱚᱡᱽ ᱡᱷᱟᱹᱨᱯᱟᱹᱣ ᱠᱟᱱᱟ, ᱡᱷᱟᱹᱨᱯᱟᱹᱣ ᱠᱟᱱᱟ ᱥᱮ ᱵᱟᱝ? ᱡᱷᱟᱹᱨᱯᱟᱹ ᱜᱮ ᱛᱤᱱᱟᱹᱜ ᱢᱚᱡᱽ ᱧᱮᱞᱚᱜ ᱠᱟᱱᱟ, ᱦᱮᱸ ᱥᱮ ᱵᱟᱝ? ᱦᱟᱞᱮᱞᱩᱭᱟ᱾ ᱡᱷᱟᱹᱨᱯᱟᱹ ᱢᱚᱛᱞᱚᱵ ᱫᱚ ᱡᱚᱛᱚᱣᱟᱜ ᱛᱮᱭ ᱯᱮᱨᱮᱡ ᱯᱩᱨᱩᱱ ᱠᱮᱫ ᱠᱚᱣᱟ᱾ ᱡᱷᱟᱹᱨᱯᱟᱹ ᱢᱚᱛᱞᱚᱵ ᱫᱚ ᱩᱱᱠᱩᱭ ᱥᱟᱸᱜᱮ ᱠᱮᱫ ᱠᱚᱣᱟᱭ, ᱰᱷᱮᱨ ᱤᱫᱤ ᱠᱮᱫ ᱠᱚᱣᱟᱭ᱾ ᱱᱤᱛ ᱵᱚᱱ ᱧᱮᱞᱮᱫ ᱠᱟᱱᱟ ᱡᱤᱥᱩ ᱢᱟᱹᱥᱤ ᱨᱮᱱ ᱦᱚᱲ ᱫᱚᱵᱚᱱ ᱠᱚᱢ ᱪᱟᱞᱟᱜ ᱠᱟᱱᱟ, ᱦᱮᱸ ᱥᱮ ᱵᱟᱝ? ᱠᱚᱢ ᱪᱟᱞᱟᱜ ᱠᱟᱱᱟ ᱠᱚ? ᱠᱚᱢ ᱜᱮ? ᱟᱸᱡᱚᱢᱚᱜ ᱠᱟᱱ ᱜᱮᱭᱟ ᱨᱚᱲ ᱥᱮ ᱵᱟᱝ ᱟᱸᱡᱚᱢᱚᱜ ᱠᱟᱱᱟ? ᱟᱸᱡᱚᱢ ᱜᱮ᱾ ᱦᱟᱞᱮᱞᱩᱭᱟ᱾ ᱥᱟᱨᱟ ᱥᱟᱨᱟ ᱢᱟ᱾ ᱡᱤᱥᱩ ᱢᱟᱹᱥᱤ ᱨᱮᱱ ᱦᱚᱲ ᱵᱚᱱ ᱠᱚᱢ ᱪᱟᱞᱟᱜ ᱠᱟᱱᱟ᱾ ᱡᱷᱟᱹᱲᱯᱟᱹ ᱠᱮᱫ ᱠᱚᱣᱟ᱾ ᱤᱥᱚᱨ ᱵᱟᱭ ᱢᱮᱱᱮᱫ ᱠᱟᱱᱟ, ᱯᱚᱨ ᱡᱟᱹᱛ ᱨᱮᱱ ᱠᱚᱢ ᱛᱩᱫ ᱠᱮᱫ ᱠᱚᱣᱟ ᱟᱨ ᱟᱢᱨᱮᱱ ᱦᱚᱲ ᱠᱚ ᱚᱸᱰᱮᱢ ᱨᱚᱦᱚᱭ ᱠᱮᱫ ᱠᱚᱣᱟ᱾ ᱛᱤᱱᱟᱹᱜ ᱢᱟᱨᱟᱝ ᱠᱟᱛᱷᱟ ᱛᱤᱦᱤᱧ ᱯᱨᱚᱵᱷᱩ ᱡᱤᱥᱩ ᱢᱟᱹᱥᱤ ᱟᱵᱚ ᱛᱟᱞᱟᱨᱮ ᱜᱟᱞᱢᱟᱨᱟᱜ ᱠᱟᱱᱟ, ᱢᱮᱱᱫᱟᱭ, ᱮᱱᱛᱮ ᱩᱱᱠᱩᱣᱟᱜ ᱛᱟᱨᱣᱟᱲ ᱛᱮᱫᱚ ᱫᱤᱥᱚᱢ ᱵᱟᱠᱚ ᱫᱚᱠᱷᱚᱞᱟᱜᱼᱟ, ᱟᱨ ᱵᱟᱝ ᱫᱚ ᱟᱠᱚᱣᱟᱜ ᱥᱩᱯᱩ ᱛᱮᱠᱚ ᱵᱟᱧᱪᱟᱣ ᱞᱮᱱᱟ, ᱢᱮᱱᱠᱷᱟᱱ ᱟᱢᱟᱜ ᱡᱚᱡᱚᱢ ᱛᱤ ᱟᱨ ᱟᱢᱟᱜ ᱥᱩᱯᱩ ᱟᱨ ᱟᱢᱟᱜ ᱢᱮᱫᱦᱟ ᱨᱮᱭᱟᱜ ᱢᱟᱨᱥᱟᱞ ᱛᱮᱜᱮ ᱮᱱᱛᱮ ᱟᱢ ᱫᱚᱢ ᱵᱟᱹᱥᱩᱫᱟᱜ ᱠᱚᱣᱟ᱾ ᱤᱥᱚᱨ ᱮ ᱢᱟ᱾ ᱦᱟᱞᱮᱞᱩᱭᱟ᱾ ᱛᱚ ᱫᱩᱞᱟᱹᱲᱤᱭᱟᱹ ᱠᱚ, ᱫᱮᱞᱟ ᱢᱤᱫ ᱫᱚᱢ ᱨᱟᱸᱜᱟᱣ ᱠᱟᱛᱮ ᱡᱤᱥᱩ ᱢᱟᱹᱥᱤ ᱞᱟᱹᱜᱤᱫ ᱵᱚᱱ ᱛᱷᱟᱭᱟ ᱥᱟᱲᱟᱜ ᱢᱟᱪᱮᱫ ᱦᱩᱭᱩᱜ ᱠᱟᱱᱟ ᱡᱚᱛᱚ ᱠᱚ᱾ ᱥᱟᱲᱟᱜ ᱢᱟ᱾ ᱦᱟᱞᱮᱞᱩᱭᱟ᱾ ᱩᱱᱤ ᱤᱥᱚᱨ ᱠᱟᱱᱟᱭ ᱫᱩᱞᱟᱹᱲᱤᱭᱟᱹ ᱠᱚ, ᱛᱤᱭᱳᱜ ᱠᱚᱭ ᱫᱚᱭ ᱢᱮᱱᱮᱫ ᱠᱟᱱᱟ, ᱩᱱᱠᱩ ᱫᱚ ᱟᱠᱚᱣᱟᱜ ᱛᱟᱨᱣᱟᱲᱤ ᱛᱮᱫᱚ ᱵᱟᱠᱚ ᱡᱤᱛᱟᱹᱣ ᱞᱮᱱᱟ, ᱟᱠᱚᱣᱟᱜ ᱫᱟᱲᱮ ᱛᱮᱫᱚ ᱵᱟᱠᱚ ᱡᱤᱛᱟᱹᱣ ᱞᱮᱱᱟ᱾ ᱢᱮᱱᱮᱫ ᱠᱟᱱᱟᱭ, ᱩᱱᱠᱩ ᱫᱚᱭ ᱫᱩᱞᱟᱹᱲ ᱠᱮᱫ ᱠᱚᱣᱟ, ᱩᱱᱠᱩ ᱫᱚᱭ ᱵᱟᱹᱥᱩᱫᱟᱜ ᱠᱚᱣᱟ᱾ ᱤᱥᱚᱨ ᱮ ᱢᱟ᱾ ᱦᱟᱞᱮᱞᱩᱭᱟ, ᱦᱟᱞᱮᱞᱩᱭᱟ᱾ ᱛᱚ ᱫᱩᱞᱟᱹᱲᱤᱭᱟᱹ ᱠᱚ, ᱡᱚᱦᱚᱱ ᱵᱷᱟᱜᱮ ᱥᱚᱢᱵᱟᱫ 3:16 ᱪᱮᱫ ᱮ ᱞᱟᱹᱭᱮᱫ ᱠᱟᱱᱟ? ᱢᱮᱱᱮᱫ ᱠᱟᱱᱟ, ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱵᱚᱱᱟ ᱡᱮ ᱟᱡᱨᱮᱱ ᱮᱥᱠᱟᱨ ᱡᱟᱱᱟᱢ ᱦᱚᱯᱚᱱ ᱫᱩᱞᱟᱹᱲ ᱡᱤᱥᱩ ᱢᱟᱹᱥᱤ ᱮᱢᱟᱫ ᱵᱚᱱᱟ, ᱡᱮᱢᱚᱱ ᱢᱤᱢᱤᱫ ᱦᱚᱲ ᱵᱟᱧᱪᱟᱣ ᱵᱚᱱ ᱧᱟᱢ, ᱟᱞᱚ ᱵᱚᱱ ᱱᱚᱥᱴᱚ᱾ ᱤᱥᱚᱨ ᱮ ᱢᱟ᱾ ᱦᱟᱞᱮᱞᱩᱭᱟ᱾ ᱩᱱᱤ ᱡᱤᱥᱩ ᱢᱟᱹᱥᱤ ᱟᱵᱚ ᱢᱤᱢᱤᱫ ᱠᱚ ᱢᱟᱱᱣᱟ ᱠᱚᱭᱮ ᱫᱩᱞᱟᱹᱲᱮᱫ ᱵᱚᱱᱟ, ᱟᱨ ᱩᱱᱤᱭᱮ ᱢᱮᱱᱮᱫ ᱠᱟᱱᱟ ᱡᱮᱢᱚᱱ ᱢᱤᱢᱤᱫ ᱠᱚ ᱵᱟᱧᱪᱟᱣ ᱵᱚᱱ ᱧᱟᱢ᱾ ᱤᱥᱚᱨ ᱮ ᱢᱟ᱾ ᱦᱟᱞᱮᱞᱩᱭᱟ᱾ ᱛᱤᱱᱟᱹᱜ ᱢᱚᱡᱽ ᱠᱟᱛᱷᱟ ᱛᱮ ᱯᱨᱚᱵᱷᱩᱭ ᱢᱮᱱᱮᱫ ᱠᱟᱱᱟ, ᱟᱡ ᱨᱮᱱ ᱦᱚᱲ ᱠᱚ ᱫᱩᱞᱟᱹᱲ ᱠᱮᱫ ᱠᱚᱣᱟ, ᱟᱨ ᱚᱱᱟ ᱤᱭᱟᱹᱛᱮ ᱩᱱᱤ ᱫᱚ ᱩᱱᱠᱩᱭ ᱨᱚᱦᱚᱭ ᱠᱮᱫ ᱠᱚᱣᱟᱭ, ᱡᱷᱟᱹᱲᱯᱟᱹ ᱦᱚᱪᱚ ᱠᱮᱫ ᱠᱚᱣᱟᱭ᱾ ᱛᱮᱦᱮᱧ ᱫᱩᱞᱟᱹᱲᱤᱭᱟᱹ ᱠᱚ, ᱱᱚᱣᱟ ᱦᱩᱰᱤᱧ ᱥᱚᱢᱚᱭ ᱨᱮ ᱯᱨᱚᱵᱷᱩᱭ ᱢᱮᱱ ᱡᱚᱝ ᱠᱟᱱᱟ, ᱟᱢᱟᱜ ᱡᱤᱭᱚᱱ ᱨᱮᱦᱚᱸ ᱢᱤᱢᱤᱫ ᱵᱟᱹᱭᱨᱤᱭᱟᱜ ᱮᱠᱛᱤᱭᱟᱨᱤ, ᱵᱟᱹᱲᱤᱡ ᱢᱟᱱᱣᱟ ᱠᱚᱣᱟᱜ ᱵᱟᱹᱲᱤᱡ ᱯᱚᱱᱛᱷᱟ, ᱯᱨᱚᱵᱷᱩ ᱟᱢ ᱞᱟᱹᱜᱤᱫ ᱮ ᱞᱟᱦᱟᱜᱼᱟ ᱟᱨ ᱮ ᱢᱮᱱᱮᱫ ᱠᱟᱱᱟ, ᱟᱢᱮ ᱨᱚᱦᱚᱭ ᱢᱮᱭᱟ ᱟᱨ ᱮ ᱢᱮᱱᱮᱫ ᱠᱟᱱᱟ, ᱡᱷᱟᱹᱲᱯᱟᱹ ᱦᱚᱪᱚ ᱢᱮᱭᱟ᱾ ᱤᱥᱚᱨ ᱮ ᱢᱟ᱾ ᱦᱟᱞᱮᱞᱩᱭᱟ, ᱦᱟᱞᱮᱞᱩᱭᱟ᱾ 6 ᱠᱟᱹᱞᱤ ᱨᱮ ᱢᱮᱱᱮᱫ ᱠᱟᱱᱟ, ᱮᱱᱛᱮ ᱤᱧᱟᱹᱜ ᱟᱜ ᱨᱮᱫᱚ ᱵᱟᱹᱧ ᱵᱷᱚᱨᱥᱟᱜ ᱠᱟᱱᱟ, ᱟᱨ ᱵᱟᱝ ᱫᱚ ᱤᱧᱟᱹᱜ ᱛᱟᱨᱣᱟᱲᱤ ᱛᱮᱜᱮ ᱵᱟᱧᱪᱟᱜᱼᱟ᱾ ᱤᱥᱚᱨ ᱮ ᱢᱟ᱾ ᱛᱚ ᱛᱤᱦᱤᱧ ᱯᱨᱚᱵᱷᱩ ᱡᱤᱥᱩ ᱢᱟᱹᱥᱤ ᱢᱮᱱᱮᱫ ᱠᱟᱱᱟ, ᱫᱟᱣᱩᱫ ᱮ ᱢᱮᱱᱮᱫ ᱠᱟᱱᱟ, ᱯᱨᱚᱵᱷᱩ, ᱟᱢᱮᱢ ᱵᱟᱹᱥᱩᱫᱟᱹᱧ ᱨᱮᱜᱮ, ᱟᱢᱮᱢ ᱫᱩᱞᱟᱹᱲᱤᱧ ᱨᱮᱜᱮ ᱤᱧᱟᱹᱜ ᱡᱤᱛᱟᱹᱣ ᱫᱚ ᱢᱮᱱᱟᱜ ᱛᱤᱧᱟᱹ᱾ ᱤᱧᱟᱹᱜ ᱟᱜ ᱥᱟᱨ ᱨᱮᱫᱚ ᱵᱟᱹᱧ ᱯᱟᱹᱛᱭᱟᱹᱜ ᱠᱟᱱᱟ᱾ ᱤᱧ ᱫᱟᱣᱩᱫ ᱮ ᱢᱮᱱᱮᱫ ᱠᱟᱱᱟ, ᱤᱧᱟᱹᱜ ᱟᱜ ᱥᱟᱨ ᱨᱮᱫᱚ ᱵᱟᱹᱧ ᱵᱷᱚᱨᱥᱟᱜ ᱠᱟᱱᱟ, ᱤᱧᱟᱹᱜ ᱛᱟᱨᱣᱟᱲᱤ ᱨᱮᱫᱚ ᱵᱟᱹᱧ ᱵᱷᱚᱨᱥᱟᱜ ᱠᱟᱱᱟ, ᱮᱱᱛᱮ ᱚᱱᱟ ᱨᱮᱫᱚ ᱵᱟᱧᱪᱟᱣ ᱵᱟᱹᱱᱩᱜ ᱛᱤᱧᱟᱹ᱾ ᱤᱥᱚᱨ ᱟᱥᱨᱟ ᱢᱟ, ᱦᱟᱞᱮᱞᱩᱭᱟ᱾ ᱛᱚ ᱫᱩᱞᱟᱹᱲᱤᱭᱟᱹ ᱠᱚ, ᱛᱮᱦᱮᱧ ᱟᱵᱚᱣᱟᱜ ᱵᱷᱚᱨᱥᱟ ᱛᱮᱦᱮᱧ ᱚᱠᱟᱨᱮ ᱢᱮᱱᱟᱜ ᱛᱟᱵᱚᱱᱟ? ᱛᱮᱦᱮᱧ ᱯᱨᱚᱵᱷᱩ ᱡᱤᱥᱩ ᱢᱟᱹᱥᱤ ᱛᱮᱦᱮᱧ ᱠᱚᱭ ᱡᱚᱝ ᱠᱟᱱ ᱛᱟᱦᱮᱸ ᱠᱟᱱᱟ, ᱛᱮᱦᱮᱧ ᱱᱚᱣᱟ ᱪᱷᱳᱴᱟ ᱠᱮᱸᱫᱩᱣᱟ ᱟᱛᱳ ᱨᱮᱱ ᱠᱚ ᱞᱟᱹᱜᱤᱫ ᱵᱷᱚᱨᱥᱟ ᱵᱟᱵᱚᱫ ᱛᱮ ᱯᱨᱚᱵᱷᱩ ᱡᱤᱥᱩ ᱢᱟᱹᱥᱤ ᱜᱟᱞᱢᱟᱨᱟᱣ ᱠᱟᱫᱟ ᱡᱮ ᱚᱸᱰᱮᱱ ᱠᱚ ᱦᱚᱲ ᱵᱷᱚᱨᱥᱟ ᱞᱟᱹᱜᱤᱫ ᱛᱮ ᱩᱥᱠᱩᱨ ᱮᱢᱟ ᱠᱚ ᱢᱮ, ᱵᱷᱚᱨᱥᱟ ᱵᱟᱵᱚᱫ ᱛᱮ ᱞᱟᱹᱭ ᱟᱠᱚ ᱢᱮ᱾ ᱮᱱᱛᱮ ᱯᱨᱚᱵᱷᱩ ᱨᱮ ᱵᱷᱚᱨᱥᱟᱜ ᱠᱟᱱ ᱠᱚ ᱢᱮᱱᱮᱫ ᱠᱟᱱᱟᱭ, ᱥᱟᱹᱨᱤᱜᱮ ᱥᱟᱱᱟᱢᱟᱜ ᱨᱮ ᱟᱵᱚ ᱯᱨᱚᱵᱷᱩᱭ ᱟᱹᱭᱩᱨ ᱵᱚᱱᱟ, ᱟᱨᱮ ᱜᱚᱲᱚ ᱵᱚᱱᱟ, ᱟᱨᱮ ᱢᱮᱱᱮᱫ ᱠᱟᱱᱟᱭ ᱡᱷᱟᱹᱲᱯᱩ ᱟᱨᱮ ᱨᱚᱦᱚᱭ ᱛᱟᱵᱚᱱᱟ᱾ ᱤᱥᱚᱨ ᱥᱟᱨᱦᱟᱣ ᱢᱟ᱾ ᱦᱟᱞᱮᱞᱩᱭᱟ᱾ ᱛᱚ ᱫᱩᱞᱟᱹᱲᱤᱭᱟᱹ ᱠᱚ, ᱪᱮᱫ ᱞᱮᱠᱟ ᱫᱟᱣᱩᱫ ᱮ ᱢᱮᱱᱮᱫ ᱠᱟᱱᱟ, ᱤᱧᱟᱹᱜ ᱟᱜᱼᱥᱟᱨ ᱨᱮᱫᱚ ᱤᱧ ᱵᱷᱚᱨᱥᱟ ᱵᱟᱹᱧ ᱫᱚᱦᱚᱭᱮᱫᱟ᱾ ᱟᱵᱚ ᱦᱚᱲ ᱠᱚᱫᱚ ᱛᱤᱨᱮ ᱞᱟᱹᱲᱦᱟᱹᱭ ᱦᱩᱭᱩᱜᱼᱟ, ᱛᱩᱨᱟᱹᱛ ᱜᱮ ᱛᱩᱨᱟᱹᱛ ᱟᱜᱼᱥᱟᱨ ᱵᱚᱱ ᱛᱩᱫ ᱜᱚᱫᱟ, ᱦᱮᱸ ᱥᱮ ᱵᱟᱝ? ᱩᱰᱩᱝ ᱟᱵᱚᱱ ᱥᱮ ᱵᱟᱝ? ᱩᱰᱩᱝ ᱜᱮ᱾ ᱦᱟᱞᱮᱞᱩᱭᱟ᱾ ᱛᱩᱨᱟᱹᱛ ᱜᱮ᱾ ᱟᱹᱰᱤ ᱩᱥᱟᱹᱨᱟ ᱵᱚᱱ ᱧᱟᱢ ᱡᱩᱛᱟ, ᱢᱮᱱᱠᱷᱟᱱ ᱱᱮᱛᱟᱨᱮᱢ ᱥᱮᱸᱫᱽᱨᱟ ᱞᱮᱠᱷᱟᱱ ᱧᱟᱢᱚᱜ ᱜᱮᱭᱟ? ᱱᱮᱛᱟᱨ? ᱦᱟᱞᱮᱞᱩᱭᱟ᱾ ᱱᱮᱛᱟᱨ ᱥᱮᱸᱫᱽᱨᱟ ᱛᱮᱦᱚᱸ ᱵᱟᱝ ᱧᱟᱢᱚᱜᱼᱟ᱾ ᱤᱥᱚᱨ ᱥᱟᱨᱦᱟᱣ ᱢᱟ᱾ ᱦᱟᱞᱮᱞᱩᱭᱟ᱾ ᱛᱚ ᱥᱟᱹᱨᱤ ᱜᱮ ᱫᱩᱞᱟᱹᱲᱤᱭᱟᱹ ᱠᱚ, ᱛᱮᱦᱮᱧ ᱟᱢᱟᱜ ᱵᱷᱚᱨᱥᱟ ᱛᱮᱦᱮᱧ ᱚᱠᱟᱨᱮ ᱢᱮᱱᱟᱜᱼᱟ? ᱟᱵᱚᱣᱟᱜ ᱵᱷᱚᱨᱥᱟ ᱛᱮᱦᱮᱧ ᱚᱠᱟᱨᱮ ᱢᱮᱱᱟᱜᱼᱟ? ᱟᱨ ᱛᱮᱦᱮᱧ ᱱᱚᱣᱟ ᱦᱩᱰᱤᱧ ᱴᱷᱮᱱ ᱨᱮ ᱱᱚᱣᱟ ᱵᱷᱚᱨᱥᱟ ᱵᱟᱵᱚᱫ ᱛᱮ ᱯᱨᱚᱵᱷᱩ ᱨᱚᱲ ᱜᱟᱞᱢᱟᱨᱟᱣ ᱦᱚᱪᱚᱭ ᱞᱟᱹᱜᱤᱫ ᱱᱚᱣᱟ ᱩᱥᱠᱩᱨᱮ ᱮᱢᱟᱹᱧ ᱠᱟᱱᱟ ᱡᱮ ᱡᱮᱢᱚᱱ ᱟᱵᱚᱣᱟᱜ ᱵᱷᱚᱨᱥᱟ ᱟᱵᱚᱣᱟᱜ ᱟᱜᱼᱥᱟᱨ ᱨᱮᱫᱚ ᱵᱟᱝ, ᱟᱵᱚᱣᱟᱜ ᱛᱟᱨᱣᱟᱲᱤ ᱨᱮᱫᱚ ᱵᱟᱝ, ᱟᱵᱚᱣᱟᱜ ᱫᱷᱚᱱ ᱫᱚᱣᱞᱚᱛ ᱨᱮᱫᱚ ᱵᱟᱝ, ᱚᱠᱚᱭ ᱨᱮ ᱛᱟᱦᱮᱱ ᱡᱟᱹᱨᱩᱲ ᱠᱟᱱᱟ? ᱟᱵᱚᱨᱮᱱ ᱤᱥᱚᱨ ᱵᱟᱵᱟ᱾ ᱟᱵᱚᱨᱮᱱ ᱤᱥᱚᱨ ᱵᱟᱵᱟ ᱚᱠᱟᱨᱮ ᱢᱮᱱᱟᱭᱟ? ᱚᱠᱟᱨᱮ ᱢᱮᱱᱟᱭᱟ? ᱚᱠᱟᱨᱮ ᱢᱮᱱᱟᱭᱟ? ᱦᱤᱨᱚᱱᱯᱩᱨ ᱨᱮ? ᱚᱠᱟᱨᱮ? ᱥᱮᱨᱢᱟ ᱨᱮ᱾ ᱤᱥᱚᱨ ᱥᱟᱨᱦᱟᱣ ᱢᱟ᱾ ᱦᱟᱞᱮᱞᱩᱭᱟ, ᱦᱟᱞᱮᱞᱩᱭᱟ᱾ ᱟᱵᱚᱨᱮᱱ ᱤᱥᱚᱨ ᱵᱟᱵᱟ ᱥᱮᱨᱢᱟ ᱨᱮ ᱢᱮᱱᱟᱭᱟ᱾ ᱟᱨ ᱩᱱᱤ ᱤᱥᱚᱨ ᱵᱟᱵᱟ ᱨᱟᱡᱚᱥᱴᱤ ᱠᱟᱱ ᱜᱮᱭᱟ᱾ ᱩᱱᱤᱭᱟᱜ ᱜᱮ ᱮᱠᱛᱤᱭᱟᱨᱤ ᱱᱚᱣᱟ ᱫᱷᱟᱹᱨᱛᱤ ᱨᱮ ᱪᱟᱞᱟᱜ ᱠᱟᱱᱟ, ᱫᱩᱞᱟᱹᱲᱤᱭᱟᱹ ᱠᱚ᱾ ᱤᱥᱚᱨ ᱥᱟᱨᱦᱟᱣ ᱢᱟ᱾ ᱦᱟᱞᱮᱞᱩᱭᱟ᱾ ᱩᱱᱤ ᱡᱤᱥᱩ ᱢᱟᱹᱥᱤ ᱜᱮ ᱛᱮᱦᱮᱧ ᱪᱮᱫ ᱮ ᱪᱮᱫ ᱟᱵᱚᱱ ᱠᱟᱱᱟ, ᱪᱮᱫ ᱮ ᱞᱟᱹᱭ ᱟᱵᱚᱱ ᱠᱟᱱᱟ, ᱪᱮᱫ ᱮ ᱜᱟᱞᱢᱟᱨᱟᱣ ᱟᱵᱚᱱ ᱠᱟᱱᱟ? ᱦᱮᱸ, ᱛᱮᱦᱮᱧ ᱟᱢᱤᱧ ᱨᱚᱦᱚᱭ ᱢᱮᱭᱟ᱾ ᱦᱟᱞᱮᱞᱩᱭᱟ᱾ ᱦᱮᱸ, ᱛᱮᱦᱮᱧ ᱟᱢ ᱨᱚᱦᱚᱭ ᱢᱮᱭᱟ᱾ ᱟᱨ ᱪᱤᱠᱟ? ᱢᱮᱱᱮᱫ ᱠᱟᱱᱟ, ᱡᱷᱟᱹᱲᱯᱟᱹ ᱦᱚᱪᱚ ᱢᱮᱭᱟᱹᱧ᱾ ᱤᱥᱚᱨ ᱥᱟᱨᱦᱟᱣ ᱢᱟ᱾